ᱤᱥᱟᱹᱭ ᱦᱚᱲ ᱫᱷᱚᱨᱚᱢ ᱪᱮᱫ ᱞᱮᱠᱟ ᱠᱚ ᱯᱚᱨᱤᱵᱚᱨᱛᱚᱱ ᱦᱚᱪᱚᱭᱮᱫ ᱵᱚᱱᱟ᱾ ᱦᱮᱸ ᱠᱚ, ᱟᱯᱮ ᱧᱮᱞ ᱠᱚᱜᱮᱭᱟ᱾ ᱟᱛᱳ ᱴᱚᱞᱟ ᱯᱟᱲᱟ ᱠᱚ ᱪᱟᱞᱟᱜ ᱠᱟᱱᱟ, ᱢᱚᱡᱽ ᱢᱚᱡᱽ ᱠᱚ ᱞᱟᱹᱭ ᱵᱚᱱ ᱠᱟᱱᱟ, ᱢᱚᱡᱽ ᱢᱚᱡᱽ ᱠᱚ ᱥᱤᱠᱷᱟᱹᱣ ᱵᱚᱱ ᱠᱟᱱᱟ᱾ ᱦᱮᱸ ᱵᱚᱞᱮ, ᱱᱤᱭᱟᱹ ᱨᱮ ᱵᱚᱞᱮ ᱯᱮ ᱦᱟᱱᱠᱟ ᱜᱮᱭᱟ, ᱱᱚᱝᱠᱟ ᱜᱮᱭᱟ, ᱚᱸᱰᱮ ᱫᱚ ᱵᱚᱞᱮ ᱵᱟᱝ ᱞᱟᱜᱟᱜᱼᱟ, ᱪᱮᱫ ᱴᱟᱠᱟ ᱯᱚᱭᱥᱟ ᱵᱟᱝ ᱞᱟᱜᱟᱜᱼᱟ᱾ ᱡᱤᱥᱩ ᱢᱟᱨᱟᱝ ᱜᱟᱛᱮ ᱠᱚ, ᱤᱧ ᱜᱮ ᱤᱞᱯᱮᱱ ᱦᱮᱢᱵᱨᱚᱢ ᱟᱨ ᱯᱮ ᱧᱮᱞ ᱫᱟ D4JS channel, ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱦᱟᱸ ᱞᱮᱠᱟ ᱜᱮ ᱛᱮᱦᱮᱧ ᱢᱤᱫᱴᱮᱱ ᱵᱷᱤᱰᱤᱭᱳᱧ ᱟᱹᱜᱩ ᱠᱟᱫᱟ, ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱱᱩᱭ ᱥᱠᱨᱤᱱ ᱨᱮᱯᱮ ᱧᱮᱞ ᱧᱟᱢᱮ ᱠᱟᱱ, ᱱᱩᱭᱟᱜ ᱧᱩᱛᱩᱢ ᱫᱚ ᱠᱟᱱᱟ ᱨᱟᱡᱩ 20K᱾ ᱟᱫᱚ ᱱᱩᱭ ᱜᱮ ᱤᱥᱟᱹᱭ ᱦᱚᱲ ᱵᱟᱵᱚᱛ ᱨᱮ ᱪᱮᱫ ᱮ ᱢᱮᱱ ᱠᱟᱫᱟ, ᱟᱫᱚ ᱚᱱᱟ ᱜᱮ ᱛᱮᱦᱮᱧ ᱵᱚᱱ ᱜᱟᱞᱢᱟᱨᱟᱣᱟ᱾ ᱟᱫᱚ ᱱᱩᱭᱮ ᱢᱮᱱ ᱠᱟᱫᱟ ᱪᱮᱫ, ᱡᱮ ᱤᱥᱟᱹᱭ ᱦᱚᱲᱟᱜ ᱯᱚᱨᱫᱟ ᱯᱷᱟᱥ᱾ ᱟᱫᱚ ᱱᱩᱭ ᱜᱮ ᱛᱮᱦᱮᱧ ᱨᱤᱯᱞᱟᱭ ᱵᱚᱱ ᱮᱢᱟᱭᱟ᱾ ᱟᱫᱚ ᱵᱮᱜᱚᱨ ᱵᱤᱞᱚᱢ ᱠᱟᱛᱮ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱫᱮᱞᱟ ᱟᱫᱚ ᱚᱱᱟ ᱚᱰᱤᱭᱳ ᱠᱞᱤᱯ ᱵᱚᱱ ᱟᱸᱡᱚᱢ ᱠᱟᱜ ᱞᱮᱜᱮ ᱟᱨ ᱚᱱᱟ ᱢᱤᱢᱤᱫ ᱜᱚᱴᱮᱡ ᱠᱟᱛᱮ ᱩᱱᱤ ᱨᱤᱯᱞᱟᱭ ᱵᱚᱱ ᱮᱢᱟᱭᱟ᱾ ᱛᱚ ᱵᱚᱭᱦᱟ ᱠᱚ, ᱛᱤᱦᱤᱧ ᱫᱚ ᱤᱥᱟᱹᱭ ᱦᱚᱲᱟᱜ ᱯᱟᱨᱫᱟ ᱯᱷᱟᱥ ᱟᱠᱟᱱᱟ᱾ ᱦᱮᱸ᱾ ᱤᱥᱟᱹᱭ ᱦᱚᱲᱟᱜ ᱫᱚ ᱪᱮᱫ ᱯᱚᱨᱫᱟ ᱯᱷᱟᱥᱚᱜ ᱭᱟ? ᱤᱥᱟᱹᱭ ᱦᱚᱲ ᱫᱚ ᱵᱟᱝ ᱫᱚ ᱡᱟᱱᱞᱟ ᱨᱮ, ᱵᱟᱝ ᱫᱚ ᱠᱟᱯᱟᱴ ᱨᱮ, ᱵᱟᱝ ᱫᱚ ᱫᱩᱣᱟᱹᱨ ᱨᱮ, ᱩᱱᱠᱩ ᱫᱚ ᱪᱮᱫ ᱯᱚᱨᱫᱟ ᱦᱚᱸ ᱵᱟᱠᱚ ᱞᱟᱜᱟᱣᱟ᱾ ᱛᱚ ᱤᱥᱟᱹᱭ ᱦᱚᱲᱟᱜ ᱫᱚ ᱪᱤᱠᱟᱛᱮ ᱯᱚᱨᱫᱟ ᱫᱚ ᱯᱷᱟᱥᱚᱜᱼᱟ ᱭᱟ? ᱢᱟᱥᱮ ᱟᱢ ᱜᱮ ᱞᱟᱹᱭ ᱢᱮ᱾ ᱤᱥᱟᱹᱭ ᱦᱚᱲᱟᱜ ᱯᱚᱨᱫᱟ ᱜᱮ ᱢᱟ ᱵᱟᱹᱱᱩᱜ, ᱛᱚ ᱪᱤᱠᱟᱛᱮ ᱯᱷᱟᱥᱚᱜᱼᱟ? ᱟᱠᱚᱣᱟᱜ ᱫᱷᱚᱨᱚᱢ ᱠᱚ ᱯᱨᱚᱪᱟᱨ ᱫᱟ, ᱦᱚᱲ ᱫᱷᱚᱨᱚᱢ ᱨᱮᱠᱚ ᱵᱷᱚᱨᱟᱣᱮᱫ ᱠᱚᱣᱟ, ᱤᱥᱟᱹᱭ ᱫᱷᱚᱨᱚᱢ ᱨᱮᱠᱚ ᱵᱷᱚᱨᱟᱣᱮᱫ ᱠᱚᱣᱟ᱾ ᱚᱠᱟᱨᱮᱢ ᱟᱸᱡᱚᱢ ᱠᱮᱫᱟ ᱭᱟ ᱟᱢ ᱫᱚ? ᱟᱞᱮ ᱫᱚ ᱤᱥᱟᱹᱭ ᱫᱷᱚᱨᱚᱢ ᱨᱮᱞᱮ ᱵᱷᱚᱨᱟᱣᱮᱫ ᱠᱚᱣᱟ? ᱤᱥᱟᱹᱭ ᱫᱷᱚᱨᱚᱢ ᱨᱮᱫᱚ ᱵᱟᱝ ᱭᱟ, ᱵᱩᱡᱷᱟᱹᱣ ᱠᱟᱜ ᱢᱮ ᱱᱚᱣᱟ ᱫᱚ᱾ ᱟᱥᱚᱞ ᱠᱟᱛᱷᱟ ᱵᱟᱰᱟᱭ ᱢᱮ, ᱵᱩᱡᱷᱟᱹᱣ ᱢᱮ, ᱟᱫᱚ ᱤᱥᱟᱹᱭ ᱦᱚᱲ ᱵᱟᱵᱚᱛ ᱨᱮᱢ ᱢᱮᱱᱟ᱾ ᱡᱤᱥᱩ ᱢᱟᱹᱥᱤ ᱪᱮᱫ ᱮ ᱢᱮᱱ ᱠᱟᱫᱟ? ᱡᱮ ᱟᱯᱮ ᱫᱚ ᱜᱚᱴᱟ ᱫᱷᱟᱹᱨᱛᱤ ᱪᱟᱞᱟᱜ ᱯᱮ ᱟᱨ ᱤᱧ ᱚᱠᱟ ᱠᱚᱧ ᱪᱮᱫ ᱟᱠᱟᱫ ᱯᱮ, ᱚᱱᱟ ᱠᱚ ᱪᱮᱫ ᱟᱠᱚ ᱯᱮ ᱟᱨ ᱫᱚᱦᱚ ᱢᱮᱛᱟ ᱠᱚᱯᱮ, ᱟᱨ ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱛᱮ ᱵᱟᱯᱛᱤᱥ ᱠᱚᱯᱮ᱾ ᱟᱨ ᱱᱚᱣᱟ ᱠᱚ ᱪᱤᱠᱟ ᱞᱮᱠᱷᱟᱱ ᱩᱱᱠᱩ ᱦᱚᱲ, ᱩᱱᱠᱩ ᱫᱚ ᱡᱤᱭᱚᱱ ᱠᱚ ᱧᱟᱢᱟ᱾ ᱟᱨ ᱫᱷᱚᱨᱚᱢ ᱵᱷᱚᱨᱟᱣ ᱨᱮᱭᱟᱜ ᱫᱚ ᱟᱢ ᱫᱚ ᱪᱤᱠᱟᱛᱮᱢ ᱢᱮᱱ ᱫᱟᱭᱟ? ᱟᱞᱮ ᱫᱚ ᱚᱠᱚᱭ ᱦᱚᱸ ᱵᱟᱞᱮ ᱡᱳᱨ ᱡᱩᱞᱩᱢ ᱠᱚᱣᱟ ᱟᱨ ᱫᱷᱚᱨᱚᱢ ᱨᱮᱫᱚ ᱵᱟᱞᱮ ᱵᱷᱚᱨᱟᱣᱮᱫ ᱠᱚᱣᱟ᱾ ᱵᱩᱡᱷᱟᱹᱣ ᱠᱟᱜ ᱜᱮᱭᱟᱢ? ᱟᱨ ᱦᱟᱱᱛᱮ ᱥᱚᱢᱟᱡᱽ ᱥᱮᱵᱟᱭᱮᱫ ᱠᱷᱟᱡ ᱫᱚ ᱟᱢ ᱥᱠᱩᱞ ᱨᱮ ᱢᱤᱥᱚᱱ ᱠᱟᱱ, ᱚᱱᱟ ᱯᱷᱨᱤ ᱪᱮᱫᱟᱜ ᱵᱟᱢ ᱯᱟᱲᱦᱟᱣᱮᱫ ᱠᱚᱣᱟ ᱜᱤᱫᱽᱨᱟᱹ? ᱮᱱᱛᱮᱫ ᱟᱢ ᱫᱚ ᱥᱚᱢᱟᱡᱽ ᱵᱟᱵᱚᱛ ᱨᱮ ᱥᱮ ᱥᱚᱢᱟᱡᱽ ᱥᱮᱵᱟ ᱵᱟᱵᱚᱛ ᱨᱮ ᱟᱢ ᱫᱚ ᱵᱟᱢ ᱵᱟᱲᱟᱭᱟ᱾ ᱟᱨ ᱟᱢᱟᱜ ᱢᱮᱱ ᱨᱮᱭᱟᱜ ᱢᱟᱱᱮ ᱫᱚ ᱠᱟᱱᱟ ᱡᱮ ᱤᱥᱟᱹᱭ ᱦᱚᱲ ᱥᱚᱢᱟᱡᱽ ᱠᱚ ᱥᱮᱵᱟᱭ ᱠᱷᱟᱱ ᱢᱟᱱᱮ ᱡᱚᱛᱚ ᱜᱮ ᱯᱷᱨᱤ ᱛᱮ, ᱥᱮ ᱵᱟᱝ? ᱟᱢ ᱫᱚ ᱚᱱᱟ ᱨᱮᱱᱟᱜ ᱢᱟᱱᱮ ᱫᱚ ᱚᱱᱟ ᱜᱮᱢ ᱵᱟᱲᱟᱭᱟ ᱡᱮ ᱡᱚᱛᱚ ᱜᱮ ᱯᱷᱨᱤ ᱛᱮ᱾ ᱟᱫᱚ ᱭᱟ, ᱱᱤᱛᱚᱜ ᱟᱢ ᱴᱷᱮᱱ ᱠᱩᱠᱞᱤᱧ ᱫᱚᱦᱚᱭᱮᱫᱟ, ᱴᱷᱤᱠ ᱜᱮᱭᱟ? ᱢᱚᱱᱮ ᱞᱟᱜᱟᱣ ᱠᱟᱛᱮ ᱟᱸᱡᱚᱢ ᱢᱮ, ᱟᱫᱚ ᱯᱷᱨᱤ ᱨᱮᱭᱟᱜ ᱮᱢ ᱨᱚᱲᱟ᱾ ᱱᱤᱛᱚᱜ ᱭᱟ, ᱟᱢᱨᱮᱱ ᱜᱤᱫᱽᱨᱟᱹ ᱢᱮᱱᱟᱜ ᱠᱚᱭᱟ, ᱴᱷᱤᱠ ᱜᱮᱭᱟ? ᱟᱢᱨᱮᱱ ᱜᱤᱫᱽᱨᱟᱹ ᱢᱮᱱᱟᱜ ᱠᱚ, ᱩᱱᱠᱩ ᱛᱚ ᱥᱠᱩᱞ ᱨᱮᱢ ᱯᱟᱲᱦᱟᱣ ᱦᱚᱪᱚᱭᱮᱫ ᱠᱚᱣᱟ, ᱚᱱᱟ ᱫᱚ ᱦᱩᱭ ᱦᱚᱪᱚᱱᱟᱜ ᱜᱮ ᱯᱷᱨᱤ ᱛᱮᱭᱟᱜ ᱥᱠᱩᱞ, ᱢᱮᱱᱠᱷᱟᱱ ᱩᱱᱠᱩ ᱢᱟᱥᱴᱟᱨ ᱡᱮ ᱚᱠᱚᱭ ᱠᱚ ᱟᱢᱨᱮᱱ ᱜᱤᱫᱽᱨᱟᱹ ᱠᱚ ᱯᱟᱲᱦᱟᱣᱮᱫ ᱠᱚ, ᱩᱱᱠᱩ ᱫᱚ ᱥᱚᱨᱠᱟᱨ ᱴᱷᱮᱱ ᱠᱷᱚᱱ ᱯᱚᱭᱥᱟ ᱵᱟᱠᱚ ᱦᱟᱛᱟᱣ ᱫᱟᱭᱟ? ᱵᱟᱠᱚ ᱦᱟᱛᱟᱣ ᱫᱟ ᱚᱱᱟ ᱥᱤᱠᱷᱱᱟᱹᱛ ᱮᱢ ᱞᱟᱹᱜᱤᱫ? ᱩᱱᱠᱩ ᱦᱚᱸᱠᱚ ᱦᱟᱛᱟᱣ ᱫᱟ᱾ ᱛᱚ ᱯᱷᱨᱤ ᱫᱚ ᱚᱠᱟᱨᱮ ᱦᱩᱭᱱᱟᱭᱟ? ᱱᱤᱛᱚᱜ ᱟᱢ ᱢᱮᱱᱟᱢᱟ, ᱟᱢᱨᱮᱱ ᱜᱤᱫᱽᱨᱟᱹ ᱠᱚ ᱢᱮᱱᱟᱜ ᱠᱚᱣᱟ, ᱥᱮ ᱟᱯᱮ ᱚᱲᱟᱜ ᱦᱚᱲ ᱢᱮᱱᱟᱜ ᱯᱮᱭᱟ, ᱟᱯᱮ ᱛᱤᱱ ᱡᱚᱠᱷᱚᱱ ᱯᱮ ᱨᱩᱣᱟᱹ ᱦᱟᱹᱥᱩᱜ ᱠᱟᱱ, ᱦᱟᱥᱯᱟᱛᱟᱞ ᱫᱚ ᱵᱟᱯᱮ ᱪᱟᱞᱟᱜ ᱠᱟᱱᱟ ᱭᱟ? ᱦᱟᱥᱯᱟᱛᱟᱞ ᱯᱮ ᱪᱟᱞᱟᱜ ᱠᱟᱱ ᱜᱮᱭᱟ᱾ ᱚᱸᱰᱮ ᱦᱚᱸ ᱠᱚ ᱢᱮᱱᱟ ᱡᱮ ᱟᱣᱩᱴᱰᱳᱨ ᱫᱚ ᱯᱷᱨᱤ ᱜᱮᱭᱟ᱾ ᱛᱚ ᱚᱸᱰᱮ ᱪᱟᱞᱟᱜ ᱢᱮ, ᱩᱱᱠᱩ ᱨᱟᱱ ᱠᱚ ᱮᱢᱟᱢᱟ, ᱴᱷᱤᱠ ᱜᱮᱭᱟᱧ ᱢᱟᱱᱟᱣ ᱠᱮᱫᱟ, ᱟᱯᱮ ᱴᱷᱮᱱ ᱠᱷᱚᱱ ᱯᱚᱭᱥᱟ ᱵᱟᱠᱚ ᱦᱟᱛᱟᱣᱟ, ᱢᱮᱱᱠᱷᱟᱱ ᱚᱠᱚᱭ ᱠᱚ ᱩᱱᱠᱩ ᱥᱚᱨᱠᱟᱨ ᱠᱷᱚᱱ ᱠᱚ ᱫᱚᱦᱚ ᱟᱠᱟᱫ ᱠᱚ, ᱥᱚᱨᱠᱟᱨ ᱴᱷᱮᱱ ᱠᱷᱚᱱ ᱢᱟ ᱴᱷᱤᱠ ᱜᱮᱠᱚ ᱦᱟᱛᱟᱣᱮᱫ ᱠᱟᱱ ᱜᱮᱭᱟ, ᱛᱚ ᱯᱷᱨᱤ ᱫᱚ ᱚᱠᱟᱨᱮ ᱦᱩᱭᱱᱟᱭᱟ? ᱚᱸᱰᱮ ᱦᱚᱸ ᱯᱚᱭᱥᱟ ᱠᱚ ᱦᱟᱛᱟᱣ ᱮᱫᱟ᱾ ᱤᱱᱟᱹ ᱠᱟᱛᱮ ᱱᱤᱛᱚᱜ ᱱᱚᱜᱼᱚᱭ ᱟᱢ ᱢᱳᱵᱟᱭᱤᱞ ᱮᱢ ᱪᱟᱞᱟᱣᱮᱫ ᱠᱟᱱ, ᱚᱠᱟ ᱫᱚ ᱤᱱᱴᱟᱨᱱᱮᱴ ᱛᱮ ᱪᱟᱞᱟᱜ ᱠᱟᱱ ᱜᱮᱭᱟ, ᱠᱟᱛᱷᱟ ᱠᱩᱞ ᱠᱩᱯᱩᱞ ᱞᱟᱹᱜᱤᱫ ᱥᱮ ᱵᱷᱤᱰᱤᱭᱳ ᱠᱚᱞ ᱞᱟᱹᱜᱤᱫ ᱤᱱᱴᱟᱨᱱᱮᱴ ᱞᱟᱜᱟᱜ ᱠᱟᱱᱟ, ᱟᱨ ᱚᱱᱟ ᱦᱚᱸ ᱢᱤᱫᱴᱮᱡ ᱯᱚᱨᱤᱥᱮᱵᱟ ᱠᱟᱱᱟ᱾ ᱱᱚᱸᱰᱮᱱᱟᱜ ᱠᱟᱛᱷᱟ ᱦᱟᱸᱰᱮᱢ ᱤᱫᱤᱭᱟ, ᱦᱟᱸᱰᱮᱱᱟᱜ ᱠᱟᱛᱷᱟ ᱱᱚᱸᱰᱮᱢ ᱟᱹᱜᱩᱭᱟ, ᱟᱯᱱᱟᱨ ᱦᱚᱲ ᱥᱟᱶᱮᱢ ᱜᱟᱞᱢᱟᱨᱟᱜᱼᱟ ᱥᱮ ᱯᱮᱲᱟ ᱯᱚᱨᱵᱷᱩ ᱠᱚ ᱥᱟᱶ᱾ ᱛᱚ ᱚᱱᱮ ᱡᱮ ᱟᱢ ᱠᱟᱛᱷᱟᱢ ᱠᱩᱞᱮᱫ ᱠᱟᱱ ᱥᱮ ᱦᱟᱸᱰᱮᱱᱟᱜ ᱠᱟᱛᱷᱟ ᱱᱚᱸᱰᱮ ᱦᱤᱡᱩᱜ ᱠᱟᱱ, ᱚᱱᱟ ᱦᱚᱸ ᱢᱤᱫᱴᱮᱡ ᱯᱚᱨᱤᱥᱮᱵᱟ ᱠᱟᱱ ᱜᱮᱭᱟ᱾ ᱟᱫᱚ ᱠᱟᱛᱷᱟ ᱠᱩᱞ ᱠᱩᱯᱩᱞ ᱞᱟᱹᱜᱤᱫ ᱟᱢ ᱫᱚ ᱨᱤᱪᱟᱨᱡᱽ ᱫᱚ ᱵᱟᱝ ᱞᱟᱜᱟᱣᱟᱢ ᱠᱟᱱᱟ ᱭᱟ, ᱥᱮ ᱯᱚᱭᱥᱟ ᱫᱚ ᱵᱟᱝ ᱞᱟᱜᱟᱣᱟᱢ ᱠᱟᱱᱟ? ᱟᱨ ᱱᱚᱣᱟ ᱠᱚᱫᱚ ᱡᱚᱛᱚ ᱯᱚᱨᱤᱥᱮᱵᱟ ᱛᱟᱞᱟ ᱨᱮᱜᱮ ᱦᱤᱡᱩᱜ ᱠᱟᱱᱟ᱾ ᱛᱚ ᱱᱚᱣᱟ ᱠᱚᱨᱮ ᱯᱚᱭᱥᱟ ᱞᱟᱜᱟᱜ ᱠᱟᱱ ᱠᱷᱟᱱ, ᱛᱚᱵᱮ ᱚᱱᱟ ᱨᱮᱫᱚ ᱯᱚᱭᱥᱟ ᱫᱚ ᱪᱮᱫᱟᱜ ᱵᱟᱝ ᱞᱟᱜᱟᱜ ᱭᱟ? ᱥᱮ ᱟᱢ ᱫᱚ ᱪᱮᱫ ᱵᱚᱞᱮᱢ ᱧᱟᱢ ᱠᱮᱫᱟ ᱡᱮ ᱤᱥᱟᱹᱭ ᱦᱚᱲ ᱫᱚ ᱡᱚᱛᱚ ᱜᱮ ᱯᱷᱨᱤ ᱛᱮᱠᱚ ᱮᱢᱚᱜᱼᱟ? ᱵᱟᱝ ᱭᱟ ᱵᱟᱝ, ᱯᱚᱨᱤᱥᱮᱵᱟ ᱨᱮᱱᱟᱜ ᱢᱟᱱᱮ ᱫᱚ ᱚᱱᱟ ᱫᱚ ᱵᱟᱝ ᱠᱟᱱᱟ ᱡᱮ ᱡᱚᱛᱚ ᱜᱮ ᱯᱷᱨᱤ ᱛᱮ, ᱵᱩᱡᱷᱟᱹᱣ? ᱯᱚᱨᱤᱥᱮᱵᱟ ᱨᱮᱱᱟᱜ ᱢᱟᱱᱮ ᱞᱟᱦᱟᱨᱮ ᱵᱟᱰᱟᱭ ᱞᱮᱢ, ᱚᱱᱟ ᱵᱟᱵᱚᱛ ᱨᱮ ᱵᱟᱰᱟᱭ ᱞᱮᱢ, ᱟᱫᱚ ᱯᱚᱨᱤᱥᱮᱵᱟᱢ ᱢᱮᱱᱟ᱾ ᱤᱥᱟᱹᱭ ᱦᱚᱲᱟᱜ ᱵᱤᱡᱽᱱᱮᱥ ᱧᱮᱞ ᱛᱟᱵᱚᱱ ᱯᱮ, ᱯᱚᱭᱥᱟ ᱠᱟᱢᱟᱭ ᱨᱮ ᱫᱷᱟᱱᱫᱟ ᱠᱚ ᱵᱮᱱᱟᱣ ᱟᱠᱟᱫᱟ᱾ ᱟᱨ ᱟᱢ ᱫᱚ ᱵᱤᱡᱽᱱᱮᱥ ᱵᱟᱵᱚᱛ ᱨᱮ ᱥᱮ ᱯᱷᱤᱨ ᱵᱮᱯᱟᱨ ᱵᱟᱵᱚᱛ ᱨᱮ ᱟᱢ ᱫᱚ ᱪᱮᱫ ᱮᱢ ᱵᱟᱰᱟᱭᱟ? ᱟᱢ ᱡᱮ ᱤᱥᱟᱹᱭ ᱦᱚᱲ ᱠᱚ ᱥᱚᱢᱟᱡᱽ ᱠᱚ ᱥᱮᱵᱟᱭᱮᱫ ᱠᱟᱱ ᱥᱮ ᱜᱚᱲᱚ ᱥᱚᱦᱚᱫ ᱠᱚ ᱮᱢᱟ ᱠᱚ ᱠᱟᱱ, ᱱᱚᱣᱟ ᱨᱮᱫᱚ ᱟᱢ ᱫᱚ ᱵᱤᱡᱽᱱᱮᱥ ᱫᱚ ᱪᱤᱠᱟᱛᱮᱢ ᱢᱮᱱ ᱫᱟᱲᱮᱭᱟᱜ ᱠᱟᱱᱟ? ᱵᱤᱡᱽᱱᱮᱥ ᱨᱮᱭᱟᱜ ᱢᱟᱱᱮ ᱟᱢᱮᱢ ᱵᱟᱰᱟᱭ ᱜᱮᱭᱟ? ᱯᱷᱤᱨ ᱵᱮᱯᱟᱨ ᱨᱮᱭᱟᱜ ᱢᱟᱱᱮ ᱚᱱᱟ ᱦᱚᱸ ᱵᱟᱢ ᱵᱟᱰᱟᱭᱮᱭᱟ᱾ ᱮᱱᱛᱮ ᱟᱞᱮ ᱤᱥᱟᱹᱭ ᱦᱚᱲ ᱫᱚ ᱵᱤᱡᱽᱱᱮᱥ ᱥᱮ ᱯᱷᱮᱨ ᱵᱮᱯᱟᱨ ᱫᱚ ᱵᱟᱞᱮ ᱯᱷᱮᱨ ᱵᱮᱯᱟᱨᱟ᱾ ᱪᱮᱫᱟᱜ? ᱚᱱᱟ ᱫᱚ ᱦᱚᱲ ᱮᱲᱮ ᱠᱟᱹᱢᱤ ᱠᱟᱱᱟ ᱭᱟ, ᱵᱩᱡᱷᱟᱹᱣ? ᱛᱤᱱ ᱡᱚᱠᱷᱟᱡ ᱡᱤᱥᱩ ᱢᱟᱹᱥᱤ ᱡᱮᱨᱩᱥᱟᱞᱮᱢ ᱛᱮ ᱥᱮᱱ ᱮᱱᱟ ᱟᱨ ᱚᱸᱰᱮ ᱠᱚ ᱯᱷᱮᱨ ᱵᱮᱯᱟᱨᱮᱫ ᱛᱟᱦᱮᱸ ᱠᱟᱱᱟ ᱦᱚᱲ, ᱛᱚ ᱡᱤᱥᱩ ᱢᱟᱹᱥᱤ ᱩᱱ ᱡᱚᱠᱷᱟᱡ ᱪᱮᱫ ᱮ ᱢᱮᱱ ᱠᱮᱫᱟ? ᱢᱮᱱ, ᱱᱚᱣᱟ ᱠᱚᱫᱚ ᱚᱪᱚᱜ ᱯᱮ, ᱤᱧ ᱵᱟᱵᱟᱣᱟᱜ ᱚᱲᱟᱜ ᱫᱚ ᱰᱟᱹᱠᱩ ᱫᱟᱸᱫᱮᱨ ᱫᱚ ᱟᱞᱚ ᱯᱮ ᱛᱮᱭᱟᱨᱟ᱾ ᱚᱱᱟᱛᱮ ᱤᱥᱟᱹᱭ ᱫᱷᱚᱨᱚᱢ ᱥᱮ ᱵᱟᱭᱵᱮᱞ ᱫᱚ ᱚᱱᱟ ᱯᱷᱮᱨ ᱵᱮᱯᱟᱨ ᱥᱮ ᱵᱤᱡᱽᱱᱮᱥ ᱫᱚ ᱵᱟᱭ ᱥᱟᱯᱳᱨᱴᱟ᱾ ᱵᱩᱡᱷᱟᱹᱣ ᱠᱟᱜ ᱢᱮ ᱱᱚᱣᱟ ᱫᱚ ᱴᱷᱤᱠ ᱛᱮ᱾ ᱤᱥᱟᱹᱭ ᱦᱚᱲᱟᱜ ᱦᱚᱸᱜᱼᱚ ᱱᱤᱭᱟᱹ ᱰᱷᱩᱝᱜᱤ᱾ ᱟᱨ ᱤᱥᱟᱹᱭ ᱦᱚᱲ ᱠᱚ ᱟᱢ ᱰᱷᱩᱝᱜᱤᱢ ᱢᱮᱛᱟ ᱠᱚ ᱠᱟᱱ ᱜᱮᱭᱟ᱾ ᱪᱤᱠᱟᱛᱮ ᱤᱥᱟᱹᱭ ᱦᱚᱲ ᱫᱚ ᱰᱷᱩᱝᱜᱤ ᱫᱚᱢ ᱢᱮᱛᱟ ᱠᱚᱣᱟ? ᱟᱯᱮ ᱞᱮᱠᱟ ᱯᱷᱟᱹᱥᱤᱭᱟᱹᱨᱟ ᱦᱚᱲ ᱫᱚᱠᱚ ᱵᱟᱝ ᱠᱟᱱᱟ ᱭᱟ, ᱥᱮ ᱟᱢ ᱞᱮᱠᱟ ᱫᱚ, ᱵᱩᱡᱷᱟᱹᱣ? ᱪᱮᱛᱟᱱ ᱛᱮᱫᱚ ᱢᱤᱫ ᱞᱮᱠᱟ ᱠᱚ ᱧᱮᱞᱚᱜᱼᱟ ᱟᱨ ᱵᱷᱤᱛᱨᱤ ᱛᱮᱫᱚ ᱮᱴᱟᱜ ᱞᱮᱠᱟ᱾ ᱱᱚᱝᱠᱟ ᱫᱚ ᱟᱞᱮ ᱤᱥᱟᱹᱭ ᱦᱚᱲ ᱫᱚ ᱵᱟᱝ᱾ ᱡᱤᱥᱩ ᱢᱟᱹᱥᱤ ᱪᱮᱫ ᱮ ᱢᱮᱱ ᱠᱟᱫᱟ? ᱡᱮ ᱦᱚᱲ ᱴᱷᱮᱱ ᱧᱮᱞ ᱚᱪᱚᱜ ᱞᱮᱠᱟ ᱫᱚ ᱟᱞᱚᱯᱮ ᱫᱷᱚᱨᱚᱢᱟ᱾ ᱵᱤᱪ ᱠᱚᱢ ᱚᱠᱚᱭ ᱥᱮᱨᱢᱟ ᱨᱮ ᱢᱮᱱᱟᱭ ᱟᱹᱯᱩᱢ ᱥᱮ ᱟᱹᱯᱩᱧ, ᱟᱨ ᱩᱱᱤ ᱞᱮᱠᱟᱜᱮ ᱥᱮ ᱩᱱᱤ ᱚᱠᱟ ᱞᱮᱠᱟᱭ ᱠᱩᱥᱤᱜᱼᱟ, ᱚᱱᱠᱟ ᱟᱯᱮ ᱫᱚ ᱫᱷᱚᱨᱚᱢ ᱠᱟᱹᱢᱤ ᱯᱮ᱾ ᱟᱨ ᱵᱷᱟᱹᱞᱤ ᱯᱷᱩᱥᱞᱟᱹ ᱨᱮᱸᱜᱮᱡ ᱱᱟᱪᱟᱨ ᱦᱚᱲ᱾ ᱟᱨᱮ ᱟᱯᱮ ᱦᱚᱸᱪᱚ ᱛᱤ ᱡᱟᱸᱜᱟ ᱢᱮᱱᱟᱜ ᱛᱟᱯᱮᱭᱟ, ᱟᱯᱮ ᱴᱷᱮᱱ ᱦᱚᱸᱪᱚ ᱴᱟᱠᱟ ᱯᱚᱭᱥᱟ ᱢᱮᱱᱟᱜ ᱛᱟᱯᱮ, ᱛᱚ ᱛᱤᱱ ᱡᱚᱠᱷᱟᱡ ᱨᱮᱸᱜᱮᱡ ᱱᱟᱪᱟᱨ ᱦᱚᱲ ᱡᱚᱢ ᱛᱮ ᱵᱮᱜᱚᱨ ᱡᱚᱢ ᱛᱮ ᱩᱱᱠᱩ ᱠᱚ ᱜᱚᱡᱚᱜ ᱠᱟᱱᱟ, ᱞᱟᱸᱜᱟᱜ ᱠᱟᱱᱟ ᱠᱚ, ᱩᱱᱠᱩ ᱫᱚ ᱵᱟᱯᱮ ᱧᱮᱞᱮᱫ ᱠᱚᱣᱟ ᱟᱯᱮ ᱫᱚ ᱭᱟ? ᱵᱟᱯᱮ ᱧᱮᱞᱮᱫ ᱠᱚᱣᱟ ᱥᱮ ᱪᱮᱫ ᱞᱮᱠᱟ? ᱥᱮ ᱮᱢᱚᱜ ᱞᱟᱹᱜᱤᱫ ᱛᱮ ᱟᱯᱮ ᱫᱚ ᱢᱮᱫ ᱠᱷᱚᱡ ᱪᱮᱫ ᱡᱚᱨᱚᱜ ᱠᱟᱱ ᱛᱟᱯᱮᱭᱟ? ᱢᱟᱭᱟᱢ ᱭᱟ? ᱢᱮᱫ ᱫᱟᱜ ᱫᱚ ᱵᱟᱝ ᱡᱚᱨᱚᱜ ᱠᱟᱱ ᱛᱟᱯᱮᱭᱟ, ᱟᱯᱮᱭᱟᱜ ᱫᱚ ᱢᱟᱭᱟᱢ ᱡᱚᱨᱚᱜ ᱠᱟᱱ ᱛᱟᱯᱮᱭᱟ, ᱵᱩᱡᱷᱟᱹᱣ? ᱚᱱᱟᱛᱮ ᱩᱱᱠᱩ ᱫᱚᱯᱮ ᱧᱮᱞ ᱠᱟᱛᱮ ᱢᱤᱫ ᱥᱮᱫ ᱯᱮ ᱪᱟᱞᱟᱜ ᱠᱟᱱᱟ, ᱢᱮᱱᱠᱷᱟᱱ ᱟᱞᱮ ᱤᱥᱟᱹᱭ ᱦᱚᱲ ᱫᱚ ᱚᱱᱠᱟᱱ ᱠᱚᱫᱚ ᱞᱮ ᱵᱟᱝ ᱠᱟᱱᱟ ᱭᱟ, ᱵᱩᱡᱷᱟᱹᱣ? ᱛᱤᱱ ᱡᱚᱠᱷᱟᱡ ᱚᱠᱟᱴᱟᱜ ᱡᱟᱹᱨᱩᱲᱟᱭᱟ, ᱩᱱᱤ ᱩᱱ ᱡᱚᱠᱷᱟᱡ ᱚᱱᱟ ᱞᱮ ᱮᱢᱟᱭᱟ, ᱡᱩᱫᱤ ᱟᱞᱮ ᱴᱷᱮᱡ ᱢᱮᱱᱟᱜ ᱠᱷᱟᱡ, ᱴᱷᱤᱠ ᱜᱮᱭᱟ? ᱟᱨ ᱚᱱᱠᱟᱛᱮ ᱟᱞᱮ ᱫᱚ ᱜᱚᱲᱚ ᱥᱚᱦᱚᱫ ᱞᱮ ᱮᱢ ᱮᱫᱟ᱾ ᱥᱚᱢᱟᱡᱽ ᱥᱮᱵᱤᱠᱟ ᱢᱚᱛᱞᱚᱵ ᱫᱚ ᱱᱤᱭᱟᱹ ᱠᱟᱱᱟ ᱵᱚᱭᱦᱟ ᱠᱚ, ᱡᱚ ᱠᱤ ᱯᱷᱨᱤ ᱮᱡᱩᱠᱮᱥᱚᱱ, ᱯᱷᱨᱤ ᱥᱤᱠᱪᱷᱟ᱾ ᱥᱚᱢᱟᱡᱽ ᱥᱮᱵᱟ ᱨᱮᱭᱟᱜ ᱢᱟᱱᱮ ᱫᱚ ᱚᱱᱟ ᱠᱟᱱ ᱜᱮᱭᱟ ᱡᱮ ᱯᱷᱨᱤ ᱥᱤᱠᱥᱟ ᱟᱨ ᱯᱷᱨᱤ ᱮᱰᱩᱠᱮᱥᱚᱱ᱾ ᱴᱷᱤᱠ ᱜᱮᱭᱟ, ᱟᱪᱪᱷᱟ, ᱚᱱᱟᱧ ᱢᱟᱱᱟᱣ ᱠᱮᱫᱟ᱾ ᱛᱚᱵᱮ ᱱᱤᱛᱚᱜ ᱤᱧ ᱚᱠᱟᱴᱟᱜ ᱠᱩᱠᱞᱤᱧ ᱫᱚᱦᱚ ᱞᱮᱫ ᱜᱮᱭᱟ, ᱚᱱᱟ ᱟᱢ ᱯᱷᱨᱤ ᱠᱟᱛᱮ ᱩᱫᱩᱜ ᱟᱹᱧ ᱢᱮ᱾ ᱦᱟᱥᱯᱟᱛᱟᱞ ᱪᱟᱞᱟᱜ ᱢᱮ, ᱚᱸᱰᱮ ᱠᱷᱚᱡ ᱯᱷᱨᱤ ᱛᱮ ᱨᱟᱱ ᱚᱪᱚᱜ ᱢᱮᱭᱟ, ᱪᱤᱠᱤᱛᱥᱟ ᱚᱪᱚᱜ ᱢᱮᱭᱟ, ᱡᱟᱦᱟᱸ ᱛᱤᱱᱟᱹᱜ ᱯᱚᱭᱥᱟ ᱞᱟᱜᱟᱜ ᱚᱱᱟ ᱢᱤᱫᱴᱮᱡ ᱦᱚᱸ ᱟᱞᱚᱢ ᱮᱢᱟ᱾ ᱟᱨ ᱤᱱᱟᱹ ᱠᱟᱛᱮ ᱱᱚᱜᱼᱚᱭ ᱭᱟ ᱟᱢ ᱤᱱᱴᱟᱨᱱᱮᱴ ᱮᱢ ᱵᱮᱵᱚᱦᱟᱨᱮᱫ ᱠᱟᱱ, ᱚᱱᱟ ᱦᱚᱸ ᱢᱤᱫᱴᱮᱡ ᱯᱚᱨᱤᱥᱮᱵᱟ ᱠᱟᱱᱟ, ᱚᱱᱟ ᱦᱚᱸ ᱯᱷᱨᱤ ᱛᱮ ᱠᱚᱞ ᱞᱟᱜᱟᱣ ᱢᱮᱭᱟ, ᱵᱩᱡᱷᱟᱹᱣ? ᱨᱤᱪᱟᱨᱡᱽ ᱦᱚᱸ ᱟᱞᱚᱢ ᱨᱤᱪᱟᱨᱡᱟ ᱟᱨ ᱵᱮᱜᱚᱨ ᱯᱚᱭᱥᱟ ᱛᱮ ᱟᱢ ᱯᱷᱳᱱ ᱞᱟᱜᱟᱣ ᱢᱮ, ᱪᱤᱠᱟᱛᱮ ᱟᱪᱪᱷᱟᱢ ᱟᱸᱡᱚᱢ ᱮᱫᱟ? ᱤᱱᱟᱹ ᱠᱟᱛᱮ ᱭᱟ ᱱᱚᱜᱼᱚᱭ ᱟᱢᱨᱮᱱ ᱜᱤᱫᱽᱨᱟᱹ ᱠᱚ ᱯᱟᱲᱦᱟᱜ ᱠᱟᱱ, ᱚᱱᱟ ᱞᱟᱹᱜᱤᱫ ᱛᱮ ᱢᱤᱫᱴᱮᱡ ᱯᱚᱭᱥᱟ ᱟᱞᱚᱢ ᱮᱢᱟ, ᱟᱨ ᱜᱤᱫᱽᱨᱟᱹ ᱪᱤᱠᱟᱛᱮ ᱯᱟᱲᱦᱟᱜ ᱠᱟᱱ ᱛᱟᱢᱟ ᱟᱨᱤᱧ ᱧᱮᱞ ᱢᱮᱭᱟ᱾ ᱟᱫᱚᱧ ᱢᱮᱱᱟ ᱥᱚᱢᱟᱡᱽ ᱥᱮᱵᱟ ᱫᱚ ᱯᱷᱨᱤ ᱠᱟᱱᱟ᱾ ᱟᱨᱮ ᱯᱷᱨᱤ ᱵᱟᱵᱚᱫ ᱨᱮ ᱟᱢ ᱫᱚ ᱪᱮᱫ ᱮᱢ ᱵᱟᱰᱟᱭᱟ? ᱪᱮᱫ ᱜᱮ ᱢᱟ ᱵᱟᱢ ᱵᱟᱰᱟᱭ, ᱠᱷᱟᱹᱞᱤ ᱤᱱᱟᱹᱢ ᱵᱟᱰᱟᱭᱟ ᱡᱮ ᱥᱚᱢᱟᱡᱽ ᱥᱮᱵᱟ ᱫᱚ ᱯᱷᱨᱤ ᱠᱟᱱᱟ, ᱢᱮᱱᱠᱷᱟᱱ ᱯᱷᱨᱤ ᱫᱚ ᱵᱟᱝ ᱠᱟᱱᱟ ᱭᱟ, ᱠᱳᱥᱴ ᱠᱟᱱᱟ, ᱠᱳᱥᱴ, ᱵᱩᱡᱷᱟᱹᱣ? ᱯᱚᱭᱥᱟ ᱞᱟᱜᱟᱜᱼᱟ᱾ ᱫᱤᱞᱞᱤ ᱠᱷᱚᱱ ᱢᱤᱫᱴᱮᱡ ᱨᱤᱯᱳᱨᱴᱟᱨ ᱮ ᱥᱮᱱ ᱞᱮᱱᱟ᱾ ᱛᱚ ᱟᱭᱢᱟ ᱰᱷᱮᱨ ᱥᱠᱩᱞ ᱮ ᱥᱮᱱ ᱮᱱᱟ, ᱟᱭᱢᱟ ᱟᱭᱢᱟ ᱡᱟᱭᱜᱟ, ᱦᱚᱲ ᱟᱹᱛᱩ, ᱫᱤᱠᱩ ᱟᱹᱛᱩ, ᱜᱚᱴᱟ ᱦᱟᱸᱰᱮ ᱜᱮ ᱫᱟᱬᱟ ᱠᱮᱫᱟ᱾ ᱱᱚᱰᱮᱢ ᱢᱮᱱᱫᱟ ᱩᱱᱤ ᱟᱭᱩ ᱢᱤᱰᱤᱭᱟ ᱫᱚ ᱟᱭᱢᱟ ᱡᱟᱭᱜᱟᱭ ᱥᱮᱱ ᱮᱱᱟ, ᱟᱭᱢᱟ ᱠᱷᱚᱵᱚᱨᱮ ᱦᱟᱛᱟᱣ ᱠᱮᱫᱟ᱾ ᱛᱚ ᱟᱢᱟᱜ ᱠᱟᱛᱷᱟ ᱦᱤᱥᱟᱹᱵ ᱛᱮ ᱪᱮᱫ ᱭᱟ? ᱟᱢ ᱫᱚ ᱥᱮᱱ ᱠᱟᱛᱮᱢ ᱧᱮᱞ ᱞᱮᱫᱮᱭᱟ, ᱟᱭᱢᱟ ᱡᱟᱭᱜᱟᱭ ᱫᱟᱬᱟ ᱞᱮᱫᱟ, ᱟᱭᱢᱟ ᱠᱷᱚᱵᱚᱨᱮ ᱦᱟᱛᱟᱣ ᱠᱮᱫᱟ᱾ ᱛᱚ ᱪᱮᱫ ᱠᱚ ᱠᱷᱚᱵᱚᱨᱮ ᱦᱟᱛᱟᱣ ᱠᱮᱫᱟ ᱚᱱᱟ ᱢᱟ ᱵᱟᱢ ᱞᱟᱹᱭᱮᱫ ᱠᱟᱱ, ᱥᱮ ᱪᱮᱫ ᱠᱚ ᱵᱷᱤᱰᱤᱭᱳᱭ ᱵᱮᱱᱟᱣ ᱞᱮᱫᱟ ᱚᱱᱟ ᱢᱟ ᱵᱟᱢ ᱞᱟᱹᱭᱮᱫ ᱠᱟᱱ᱾ ᱟᱫᱚ ᱟᱭᱢᱟ ᱡᱟᱭᱜᱟᱭ ᱥᱮᱱ ᱞᱮᱱᱟ, ᱟᱭᱢᱟ ᱠᱷᱚᱵᱚᱨᱮ ᱦᱟᱛᱟᱣ ᱞᱮᱫᱟ, ᱚᱱᱟ ᱠᱚ ᱛᱷᱚᱨ ᱠᱟᱹᱴᱤᱡ ᱠᱟᱹᱴᱤᱡ ᱵᱷᱤᱰᱤᱭᱳ ᱛᱷᱚᱨᱮ ᱟᱲᱟᱜ ᱫᱟᱲᱮ ᱠᱮᱭᱟ, ᱵᱷᱤᱰᱤᱭᱳ ᱠᱞᱤᱯ ᱛᱷᱚᱨᱮ ᱟᱲᱟᱜ ᱫᱟᱲᱮ ᱠᱮᱭᱟ ᱡᱮ ᱦᱟᱸᱰᱮᱭ ᱥᱮᱱ ᱞᱮᱱᱟ, ᱱᱚᱸᱰᱮᱭ ᱥᱮᱱ ᱞᱮᱱᱟ, ᱱᱚᱣᱟ ᱠᱚ ᱥᱩᱴᱤᱝ ᱤᱧ ᱦᱟᱛᱟᱣ ᱞᱮᱫᱟ, ᱱᱚᱣᱟ ᱠᱚ ᱠᱷᱚᱵᱚᱨᱤᱧ ᱦᱟᱛᱟᱣ ᱞᱮᱫᱟ᱾ ᱚᱠᱚᱨ ᱭᱟ? ᱪᱮᱫᱟᱜ ᱡᱮ ᱚᱱᱟ ᱠᱚᱨᱮ ᱩᱱᱠᱩ ᱯᱚᱭᱥᱟ ᱠᱚ ᱦᱟᱛᱟᱣ ᱫᱟᱭᱟ, ᱵᱩᱡᱷᱟᱹᱣ? ᱚᱱᱟ ᱠᱚᱨᱮ ᱩᱱᱠᱩ ᱯᱚᱭᱥᱟ ᱠᱚ ᱦᱟᱛᱟᱣ ᱫᱟ, ᱟᱨ ᱚᱱᱟᱛᱮ ᱩᱱᱤ ᱫᱚ ᱚᱱᱛᱮᱱᱟᱜ ᱠᱷᱚᱵᱚᱨ ᱥᱮ ᱨᱤᱯᱳᱨᱴ ᱫᱚ ᱵᱟᱭ ᱦᱟᱛᱟᱣ ᱞᱮᱫᱟ᱾ ᱪᱮᱫᱟᱜ? ᱛᱚ ᱚᱱᱟ ᱠᱚᱨᱮ ᱦᱚᱸ ᱜᱚᱴᱟ ᱜᱮ ᱢᱟ ᱯᱚᱭᱥᱟ ᱠᱚ ᱦᱟᱛᱟᱣ ᱭᱟ᱾ ᱦᱟᱥᱯᱟᱛᱟᱞ ᱨᱮ ᱚᱸᱰᱮ ᱦᱚᱸ ᱯᱚᱭᱥᱟ, ᱥᱠᱩᱞ ᱨᱮ ᱚᱸᱰᱮ ᱦᱚᱸ ᱯᱚᱭᱥᱟ, ᱟᱨ ᱚᱠᱟᱨᱮᱢ ᱪᱟᱞᱟᱜᱼᱟ ᱚᱸᱰᱮ ᱦᱚᱸ ᱯᱚᱭᱥᱟ᱾ ᱛᱚ ᱚᱱᱠᱟᱱ ᱡᱟᱭᱜᱟ ᱨᱮ ᱜᱚᱴᱟᱭ ᱵᱚᱞᱚ ᱟᱠᱟᱱᱟ, ᱢᱮᱱᱠᱷᱟᱱ ᱚᱱᱟ ᱨᱮᱱᱟᱜ ᱵᱷᱤᱰᱤᱭᱳ ᱠᱞᱤᱯ ᱵᱟᱭ ᱩᱫᱩᱜ ᱞᱮᱫᱟ᱾ ᱟᱨ ᱱᱚᱰᱮ ᱢᱤᱫᱴᱮᱡ ᱫᱳᱥᱤ ᱞᱟᱜᱟᱣ ᱞᱟᱹᱜᱤᱫ ᱥᱮ ᱫᱟᱜᱽ ᱞᱟᱜᱟᱣ ᱞᱟᱹᱜᱤᱫ ᱟᱨ ᱤᱥᱟᱹᱭ ᱦᱚᱲᱟᱜ ᱢᱤᱥᱚᱱ ᱨᱮᱭ ᱵᱚᱞᱚᱭᱮᱱᱟ, ᱡᱮᱢᱚᱱ ᱤᱥᱟᱹᱭ ᱦᱚᱲ ᱠᱚᱠᱚ ᱫᱳᱥᱤ ᱥᱮ ᱫᱟᱜᱚᱜ᱾ ᱢᱮᱱᱠᱷᱟᱱ ᱱᱚᱝᱠᱟ ᱫᱚ ᱵᱟᱝ ᱭᱟ, ᱵᱩᱡᱷᱟᱹᱣ ᱠᱟᱜ ᱢᱮ, ᱱᱤᱛ ᱫᱷᱟᱹᱵᱤᱡ ᱦᱚᱸ ᱤᱥᱟᱹᱭ ᱦᱚᱲᱟᱜ ᱧᱩᱛᱩᱢ ᱨᱮᱫᱚ ᱫᱟᱜᱽ ᱫᱚ ᱵᱟᱢ ᱞᱟᱜᱟᱣ ᱫᱟᱲᱮᱭᱟᱜᱼᱟ᱾ ᱱᱚᱣᱟ ᱴᱷᱤᱠ ᱛᱮ ᱵᱟᱰᱟᱭ ᱠᱟᱜ ᱢᱮ, ᱤᱥᱟᱹᱭ ᱦᱚᱲ ᱡᱩᱫᱤ ᱫᱩᱥᱤᱢ ᱢᱮᱱᱟ, ᱛᱚ ᱩᱞᱴᱟᱹᱣ ᱛᱮ ᱟᱢ ᱜᱮᱢ ᱫᱩᱥᱤᱜᱼᱟ᱾ ᱮᱱᱛᱮᱫ ᱱᱚᱣᱟ ᱫᱚ ᱡᱚᱛᱚ ᱠᱟᱹᱢᱤ ᱤᱥᱥᱚᱨ ᱵᱟᱵᱟᱣᱟᱜ ᱠᱟᱹᱢᱤ ᱠᱟᱱᱟ, ᱵᱩᱡᱷᱟᱹᱣ ᱠᱟᱜ ᱢᱮ᱾ ᱟᱠᱷᱤᱨ ᱪᱮᱫ ᱦᱩᱭᱩᱜ ᱠᱟᱱᱟ ᱢᱟᱢᱞᱟ? ᱥᱮ ᱪᱮᱫ ᱨᱮᱱᱟᱜ ᱱᱩᱠᱩ ᱠᱚ ᱪᱮᱠᱟᱭᱮᱫ? ᱚᱱᱟ ᱜᱮ ᱪᱮ ᱟᱥᱚᱞ ᱠᱟᱛᱷᱟ ᱢᱟ᱾ ᱟᱨ ᱟᱯᱮ ᱞᱮᱠᱟᱱ ᱦᱚᱲ ᱫᱚ ᱭᱟ ᱵᱟᱠᱚ ᱵᱩᱡᱷᱟᱹᱣ ᱫᱟᱲᱮᱭᱟᱜᱼᱟ ᱱᱚᱣᱟ ᱨᱮᱱᱟᱜ ᱢᱟᱱᱮ ᱫᱚ, ᱴᱷᱤᱠ ᱜᱮᱭᱟ? ᱱᱚᱜᱼᱚᱭ ᱡᱮ ᱱᱚᱝᱠᱟ ᱠᱚ ᱠᱟᱹᱢᱤᱭᱮᱫ ᱠᱟᱱ ᱤᱥᱟᱹᱭ ᱦᱚᱲ, ᱢᱤᱢᱤᱫ ᱦᱚᱲ ᱚᱲᱟᱜ ᱥᱮ ᱟᱛᱳ ᱠᱚ ᱥᱮᱱᱚᱜ ᱠᱟᱱ, ᱚᱱᱟ ᱫᱚ ᱡᱚᱛᱚ ᱡᱤᱥᱩ ᱢᱟᱹᱥᱤ ᱫᱟᱭᱤᱠ ᱵᱷᱟᱨᱮ ᱮᱢ ᱟᱠᱟᱱᱟ᱾ ᱟᱨ ᱚᱱᱟ ᱫᱟᱭᱤᱠ ᱵᱷᱟᱨ ᱫᱚ ᱪᱮᱫ ᱠᱟᱱᱟ? ᱡᱮ ᱟᱯᱮ ᱫᱚ ᱜᱚᱴᱟ ᱫᱷᱟᱹᱨᱛᱤ ᱪᱟᱞᱟᱜ ᱯᱮ ᱟᱨ ᱤᱧ ᱚᱠᱟ ᱠᱚᱧ ᱪᱮᱫ ᱠᱟᱜ ᱯᱮ, ᱚᱱᱟ ᱠᱚ ᱪᱮᱫ ᱟᱠᱚ ᱯᱮ, ᱟᱨ ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱛᱮ ᱵᱟᱯᱛᱤᱥ ᱠᱚᱯᱮ᱾ ᱟᱨ ᱱᱚᱣᱟ ᱠᱚ ᱚᱠᱚᱭ ᱠᱟᱹᱢᱤᱭᱟ, ᱩᱱᱤ ᱫᱚ ᱡᱤᱭᱚᱱᱮ ᱧᱟᱢᱟ᱾ ᱟᱨᱮᱢ ᱵᱟᱰᱟᱭ ᱜᱮᱭᱟ, ᱢᱤᱫ ᱦᱚᱲᱟᱜ ᱡᱤᱣᱤ ᱞᱟᱹᱜᱤᱫ ᱛᱮ ᱡᱤᱭᱚᱱ ᱛᱤᱱᱟᱹᱜ ᱡᱟᱹᱨᱩᱲᱟ, ᱚᱱᱟ ᱫᱚ ᱟᱢᱮᱢ ᱵᱟᱰᱟᱭ ᱜᱮᱭᱟ᱾ ᱡᱚᱛᱚᱣᱟᱜ ᱮᱢ ᱠᱤᱨᱤᱧ ᱫᱟᱲᱮᱭᱟᱜᱼᱟ, ᱢᱮᱱᱠᱷᱟᱱ ᱟᱢᱟᱜ ᱥᱟᱱᱟᱢᱟᱜ ᱛᱮ ᱟᱢᱟᱜ ᱡᱤᱣᱤ ᱪᱟᱞᱟᱣ ᱞᱮᱱᱠᱷᱟᱱ ᱥᱮ, ᱚᱱᱟ ᱫᱚ ᱵᱟᱢ ᱠᱤᱨᱤᱧ ᱫᱟᱲᱮᱭᱟᱜᱼᱟ᱾ ᱚᱱᱟᱛᱮ ᱡᱤᱣᱤ ᱞᱟᱹᱜᱤᱫ ᱚᱠᱟ ᱡᱤᱭᱚᱱ ᱡᱟᱹᱨᱩᱲᱟ, ᱚᱱᱟ ᱜᱮ ᱟᱞᱮ ᱫᱚᱞᱮ ᱮᱢ ᱦᱟᱹᱴᱤᱧ ᱟᱠᱚ ᱠᱟᱱ ᱜᱮᱭᱟ, ᱴᱷᱤᱠ ᱜᱮᱭᱟ? ᱟᱨ ᱚᱱᱟ ᱨᱮᱱᱟᱜ ᱢᱟᱱᱮ ᱠᱟᱱ ᱜᱮᱭᱟ ᱱᱚᱣᱟ ᱫᱚ᱾ ᱩᱥᱠᱟ ᱢᱚᱛᱞᱚᱵ ᱱᱩᱭ ᱵᱟᱭ ᱯᱟᱲᱦᱟᱣᱟ, ᱥᱤᱨᱯ ᱱᱩᱭ ᱫᱚ ᱦᱚᱲᱮ ᱵᱤᱡᱽᱱᱮᱥ ᱵᱟᱲᱟᱭᱟ᱾ ᱟᱢᱟᱜ ᱢᱮᱱ ᱨᱮᱫᱚ ᱭᱟ, ᱚᱠᱚᱭ ᱠᱚᱠᱚ ᱯᱟᱲᱦᱟᱣᱟ, ᱩᱱᱠᱩ ᱜᱮ ᱟᱹᱠᱤᱞ ᱟᱨ ᱜᱮᱭᱟᱱᱤ ᱦᱚᱲ ᱫᱚ, ᱥᱮ ᱵᱟᱝ? ᱟᱢᱟᱜ ᱢᱮᱱ ᱨᱮᱭᱟᱜ ᱢᱟᱱᱮ ᱫᱚ ᱱᱚᱣᱟ ᱠᱟᱱ ᱜᱮᱭᱟ ᱡᱮ ᱚᱠᱚᱭ ᱠᱚᱠᱚ ᱯᱟᱲᱦᱟᱣ ᱠᱟᱱᱟ, ᱚᱞ ᱟᱠᱟᱱᱟ, ᱩᱱᱠᱩ ᱜᱮ ᱡᱚᱛᱚᱣᱟᱜ ᱠᱚ ᱵᱟᱲᱟᱭᱟ᱾ ᱟᱨ ᱟᱞᱮ ᱤᱥᱟᱹᱭ ᱦᱚᱲ ᱵᱷᱤᱛᱨᱤ ᱫᱚ ᱱᱚᱝᱠᱟ ᱫᱚ ᱵᱟᱝ ᱭᱟ, ᱵᱩᱡᱷᱟᱹᱣ᱾ ᱚᱞᱚᱜ ᱯᱟᱲᱦᱟᱜ ᱦᱚᱲ ᱫᱚ ᱤᱥᱥᱚᱨ ᱵᱟᱵᱟ ᱫᱚ ᱛᱤᱥ ᱦᱚᱸ ᱵᱟᱭ ᱠᱟᱹᱢᱤ ᱫᱟᱲᱮᱭᱟᱜᱼᱟ᱾ ᱮᱱᱛᱮ ᱡᱤᱥᱩ ᱢᱟᱹᱥᱤ ᱪᱮᱫ ᱮ ᱢᱮᱱ ᱟᱠᱟᱫᱟ, ᱚᱱᱟ ᱢᱟ ᱟᱢ ᱢᱟ ᱵᱟᱢ ᱵᱟᱲᱟᱭ, ᱟᱨ ᱵᱟᱭᱵᱮᱞ ᱦᱚᱸ ᱢᱟ ᱵᱟᱢ ᱯᱟᱲᱦᱟᱣ᱾ ᱪᱮᱫ ᱟᱫᱚ ᱭᱟ ᱟᱯᱮ ᱞᱮᱠᱟᱱ ᱦᱚᱲ ᱞᱟᱹᱭ ᱠᱟᱛᱮ ᱫᱚ? ᱟᱫᱚ ᱥᱩᱡᱷᱤ ᱟᱢᱤᱧ ᱞᱟᱹᱭᱟᱢ ᱠᱟᱱᱟ ᱡᱮ ᱰᱤᱜᱽᱨᱤ, ᱵᱩᱡᱷᱟᱹᱣ, ᱡᱤᱥᱩ ᱢᱟᱹᱥᱤᱭᱟᱜ ᱠᱟᱹᱢᱤ ᱨᱮᱫᱚ ᱵᱟᱝ ᱞᱟᱜᱟᱜᱼᱟ᱾ ᱡᱤᱥᱩ ᱢᱟᱹᱥᱤᱭᱟᱜ ᱠᱟᱹᱢᱤ ᱨᱮᱫᱚ ᱪᱮᱫ ᱞᱟᱜᱟᱜᱼᱟ ᱟᱢ ᱵᱟᱰᱟᱭ ᱜᱮᱭᱟ? ᱢᱤᱫᱴᱮᱡ ᱞᱟᱜᱟᱜᱼᱟ ᱟᱢᱟᱜ ᱯᱟᱹᱛᱭᱟᱹᱣ ᱟᱨ ᱥᱟᱯᱲᱟᱣ᱾ ᱡᱤᱥᱩ ᱢᱟᱹᱥᱤ ᱞᱟᱹᱜᱤᱫ ᱛᱮᱭᱟᱨ ᱛᱟᱦᱮᱱ᱾ ᱩᱱᱤ ᱛᱤᱱ ᱡᱚᱠᱷᱚᱡ ᱪᱮᱫ ᱥᱤᱠᱷᱱᱟᱹᱛ ᱮ ᱮᱢᱟᱢᱟ, ᱟᱨ ᱚᱱᱟᱜᱮ ᱟᱢ ᱫᱚ ᱞᱟᱹᱭ ᱦᱩᱭᱩᱜ ᱛᱟᱢᱟ᱾ ᱢᱤᱫ ᱡᱟᱭᱜᱟ ᱨᱮ ᱡᱤᱥᱩ ᱢᱟᱹᱥᱤ ᱢᱮᱱ ᱟᱠᱟᱫᱼᱟ ᱡᱮ ᱛᱤᱱ ᱡᱚᱠᱷᱚᱡ ᱪᱮᱫ ᱪᱤᱠᱟᱭ ᱦᱩᱭᱩᱜ ᱛᱟᱯᱮᱭᱟ ᱥᱮ ᱪᱮᱫ ᱨᱚᱲ ᱦᱩᱭᱩᱜ ᱛᱟᱯᱮᱭᱟ, ᱚᱱᱟ ᱠᱚ ᱡᱚᱛᱚ ᱤᱧ ᱪᱮᱫ ᱟᱯᱮᱭᱟ᱾ ᱛᱚ ᱤᱥᱥᱚᱨ ᱵᱟ ᱴᱷᱮᱱ ᱫᱚ ᱵᱟᱰᱟᱭ ᱠᱟᱜ ᱢᱮ, ᱱᱚᱣᱟ ᱰᱤᱜᱽᱨᱤ ᱫᱚ ᱪᱮᱫ ᱠᱟᱹᱢᱤ ᱨᱮᱭᱟᱜ ᱦᱚᱸ ᱵᱟᱝ ᱠᱟᱱᱟ᱾ ᱥᱤᱨᱯ ᱱᱩᱭ ᱫᱚ ᱦᱚᱲᱮ ᱵᱤᱡᱽᱱᱮᱥ ᱵᱟᱲᱟᱭᱟ᱾ ᱦᱚᱲ ᱵᱤᱡᱽᱱᱮᱥ ᱫᱚ ᱪᱮᱫᱟᱜ ᱮᱢ ᱢᱮᱱᱫᱟᱭᱟ? ᱟᱞᱮ ᱫᱚ ᱪᱮᱫ ᱦᱚᱲ ᱠᱤᱨᱤᱧ ᱠᱟᱛᱮ ᱞᱮ ᱟᱹᱠᱷᱨᱤᱧᱮᱫ ᱠᱚᱣᱟ ᱥᱮ ᱠᱩᱢᱵᱽᱲᱩ ᱠᱟᱛᱮ ᱞᱮ ᱟᱹᱠᱷᱨᱤᱧᱮᱫ ᱠᱚᱣᱟ? ᱟᱢ ᱢᱟ ᱵᱤᱡᱽᱱᱮᱥ ᱵᱮᱯᱟᱨ ᱛᱮ ᱪᱮᱫ ᱜᱮ ᱵᱟᱢ ᱵᱟᱰᱟᱭᱟ, ᱟᱹᱣᱲᱤ ᱜᱮ ᱦᱟᱱᱟ ᱱᱟᱣᱟᱢ ᱵᱷᱩᱜ ᱵᱟᱲᱟᱭᱮᱫᱟ᱾ ᱪᱮᱫᱟᱜ? ᱟᱹᱠᱷᱤᱨ ᱵᱟᱢ ᱵᱟᱰᱟᱭᱟ ᱛᱚ ᱪᱮᱫ ᱟᱫᱚᱢ ᱢᱮᱱᱟ ᱵᱤᱡᱽᱱᱮᱥ ᱚᱠᱟᱴᱟᱜ ᱠᱚ ᱢᱮᱛᱟᱜᱼᱟ? ᱚᱱᱟᱛᱮ ᱢᱟᱧ ᱠᱩᱞᱤᱭᱮᱫ ᱢᱮᱭᱟ, ᱵᱤᱡᱽᱱᱮᱥ ᱵᱮᱯᱟᱨ ᱫᱚ ᱪᱮᱫ ᱠᱚ ᱢᱮᱛᱟᱜᱼᱟ? ᱟᱢ ᱞᱟᱹᱭ ᱢᱮ᱾